ᱥᱟᱱᱟᱢ ᱠᱚ ᱥᱟᱹᱜᱩᱱ ᱡᱚᱦᱟᱨ᱾ ᱠᱟᱹᱦᱱᱤ ᱯᱟᱯᱩᱲᱤᱡ ᱠᱤᱱ᱾ ᱱᱚᱣᱟ ᱠᱟᱹᱦᱱᱤ ᱫᱚᱭ ᱚᱞ ᱟᱠᱟᱫᱟ ᱦᱨᱤᱫᱚᱭ ᱱᱟᱨᱟᱭᱚᱱ ᱢᱚᱱᱰᱚᱞ ᱩᱫᱷᱤᱨ᱾ ᱱᱚᱣᱟ ᱠᱟᱹᱦᱱᱤ ᱫᱚ ᱵᱟᱝᱢᱟ ᱪᱮᱛᱟ ᱥᱟᱱᱛᱟᱲᱤ ᱥᱟᱶᱦᱮᱫ ᱨᱮᱱᱟᱜ ᱯᱟᱥᱮᱡ ᱜᱟᱹᱠᱷᱩᱲᱤ ᱠᱚᱠᱚ ᱢᱮᱱᱮᱫ ᱞᱮᱠᱟᱛᱮ ᱱᱚᱣᱟ ᱜᱮ ᱦᱩᱭᱩᱜ ᱠᱟᱱᱟ ᱥᱟᱱᱛᱟᱲᱤ ᱥᱟᱶᱦᱮᱫ ᱨᱮᱱᱟᱜ ᱯᱩᱭᱞᱩ ᱦᱩᱰᱤᱧ ᱠᱟᱹᱦᱱᱤ ᱫᱚ᱾ ᱢᱚᱱᱰᱚᱞ ᱜᱚᱢᱠᱮ ᱫᱚ ᱵᱤᱦᱟᱨ ᱯᱚᱱᱚᱛ ᱨᱮᱱᱟᱜ ᱜᱳᱰᱰᱟ ᱡᱮᱞᱟ ᱨᱮ ᱫᱩᱞᱫᱩᱞᱤ ᱟᱛᱳ ᱨᱮ 1926 16 ᱡᱟᱱᱩᱣᱟᱨᱤ ᱨᱮ ᱡᱟᱱᱟᱢ ᱞᱮᱱᱟ᱾ ᱟᱭᱟᱜ ᱟᱭᱢᱟ ᱚᱞ ᱮᱱᱛᱮ ᱠᱟᱹᱦᱱᱤ, ᱚᱱᱚᱬᱦᱮ, ᱚᱱᱚᱞ ᱠᱚ ᱟᱭᱢᱟ ᱚᱞ ᱜᱮ ᱫᱤᱥᱚᱢ ᱯᱷᱩᱨᱜᱟᱹᱞ ᱛᱟᱭᱚᱢ ᱩᱪᱷᱟᱹᱱ ᱥᱚᱫᱚᱨᱚᱜ ᱠᱟᱱ ᱛᱟᱦᱮᱸ ᱠᱟᱱ ᱡᱟᱦᱟᱸ ᱯᱟᱛᱷᱟᱢ ᱦᱚᱲ ᱥᱚᱝᱵᱟᱫ, ᱚᱱᱟ ᱨᱮᱱ ᱥᱟᱥᱟᱯᱲᱟᱣᱤᱡ ᱫᱚ ᱛᱟᱦᱮᱸ ᱠᱟᱱᱟ ᱰᱚᱠᱴᱚᱨ ᱰᱚᱢᱟᱱ ᱥᱟᱦᱩ ᱥᱩᱢᱤᱛ ᱡᱤ᱾ ᱚᱱᱟ ᱯᱟᱛᱷᱟᱢ ᱨᱮᱜᱮ ᱟᱭᱟᱜ ᱚᱞ ᱠᱚ ᱢᱤᱫ ᱞᱮᱛᱟᱲ ᱜᱮ ᱩᱪᱷᱟᱹᱱ ᱪᱟᱞᱟᱣ ᱟᱠᱟᱱ ᱛᱟᱭ ᱛᱟᱦᱮᱸ ᱠᱟᱱᱟ᱾ ᱚᱱᱟ ᱯᱟᱛᱷᱟᱢ ᱫᱤᱥᱚᱢ ᱯᱷᱩᱨᱜᱟᱹᱞ ᱛᱟᱭᱚᱢ ᱩᱪᱷᱟᱹᱱᱮᱱ ᱚᱠᱛᱚ ᱨᱮ, ᱚᱱᱮ ᱩᱱ ᱚᱠᱛᱚ ᱥᱚᱢᱚᱭ ᱜᱮ ᱱᱚᱣᱟ ᱟᱭᱟᱜ ᱱᱚᱣᱟ ᱠᱟᱹᱦᱱᱤ ᱵᱟᱹᱯᱩᱲᱤᱡ ᱠᱤᱱ, ᱢᱮᱱᱫᱚ 1947 ᱥᱟᱞ ᱨᱮ ᱩᱪᱷᱟᱹᱱ ᱥᱚᱫᱚᱨ ᱞᱮᱱᱟ ᱚᱱᱟ ᱯᱟᱛᱷᱟᱢ ᱛᱟᱞᱟ ᱨᱮᱜᱮ᱾ ᱢᱚᱱᱰᱚᱞ ᱜᱚᱢᱠᱮᱭᱟᱜ ᱢᱤᱫᱴᱟᱝ ᱡᱟᱦᱟᱸ ᱩᱪᱷᱟᱹᱱ ᱯᱩᱛᱷᱤ ᱨᱮᱭᱟᱜ ᱧᱩᱛᱩᱢ ᱵᱟᱲᱟᱭ ᱧᱟᱢᱚᱜᱼᱟ, ᱚᱱᱟ ᱫᱚ ᱦᱩᱭᱩᱜ ᱠᱟᱱ ᱛᱟᱭᱟ ᱥᱟᱱᱛᱟᱞᱤ ᱥᱳᱯᱟᱱ᱾ ᱱᱚᱣᱟ ᱟᱭᱢᱟ ᱥᱟᱶᱦᱮᱫ ᱠᱟᱹᱢᱤ ᱛᱟᱭᱚᱢ, ᱚᱱᱟ ᱫᱚ 1996 ᱥᱟᱞ ᱨᱮ ᱫᱟᱜ ᱫᱚᱨᱚᱢ ᱞᱮᱱ ᱛᱟᱦᱮᱸ ᱠᱟᱱᱟ ᱢᱚᱱᱰᱚᱞ᱾ ᱥᱟᱱᱛᱟᱲᱤ ᱥᱟᱶᱦᱮᱫ ᱨᱮᱱᱟᱜ ᱯᱳᱭᱞᱳ ᱚᱞ ᱠᱟᱹᱦᱱᱤ ᱯᱟᱹᱯᱩᱲᱤᱡ ᱠᱤᱱ, ᱦᱨᱤᱫᱚᱭ ᱱᱟᱨᱟᱭᱚᱱ ᱢᱚᱱᱰᱚᱞ ᱩᱫᱷᱤᱨ᱾ ᱠᱟᱹᱦᱱᱤ ᱫᱚ ᱱᱚᱝᱠᱟ᱾ ᱡᱷᱮᱸᱴ ᱵᱚᱸᱜᱟ, ᱟᱹᱰᱤ ᱟᱸᱴ ᱥᱤᱛᱩᱝ, ᱡᱷᱟᱨᱞᱟ ᱡᱷᱟᱨᱞᱤ ᱥᱤᱛᱩᱝ, ᱚᱲᱟᱜ ᱠᱷᱚᱱ ᱩᱰᱩᱠᱚᱜ ᱢᱟᱱᱣᱟ ᱢᱟᱱᱟᱭᱮᱫ ᱠᱚ ᱞᱮᱠᱟ᱾ ᱥᱤᱲᱤᱡ ᱥᱚᱵᱚᱫ ᱦᱚᱭ ᱦᱚᱸ ᱵᱟᱭ ᱦᱚᱭ ᱮᱫᱟ᱾ ᱛᱤᱠᱤᱱ ᱫᱮᱞᱟ ᱫᱮᱞᱤ ᱛᱮᱜᱮ ᱦᱚᱲ ᱥᱩᱱᱥᱟᱱ ᱠᱚ ᱜᱤᱛᱤᱡ ᱵᱟᱭᱮᱱᱟ᱾ ᱢᱮᱱᱠᱷᱟᱱ ᱡᱷᱟᱨᱞᱟ ᱡᱷᱟᱨᱞᱤ ᱥᱤᱛᱩᱝ ᱦᱚᱸ ᱞᱚᱫᱚ ᱛᱟᱹᱠᱤᱱ ᱵᱟᱱᱟᱨ ᱦᱟᱥᱟ ᱠᱟᱹᱢᱤ ᱠᱷᱚᱱ ᱠᱤᱱ ᱨᱩᱣᱟᱹᱲ ᱦᱮᱡ ᱮᱱᱟ ᱚᱲᱟᱜ ᱛᱮ᱾ ᱵᱷᱟᱹᱜᱽ ᱛᱮ ᱚᱲᱟᱜ ᱠᱤᱱ ᱛᱤᱭᱚᱜ ᱞᱮᱫ ᱞᱚᱫᱚ ᱫᱚ ᱢᱟᱫ ᱫᱟᱨᱮ ᱞᱮᱠᱟ ᱚᱛ ᱨᱮᱭ ᱩᱞᱴᱟᱹᱣ ᱜᱚᱫ ᱮᱱᱟ᱾ ᱟᱡ ᱦᱚᱯᱚᱱ ᱵᱟᱭ ᱦᱚᱦᱚ ᱟᱹᱜᱩ ᱠᱮᱫᱮᱭᱟ᱾ ᱟᱛᱳ ᱨᱮᱱ ᱟᱨ ᱢᱤᱫ ᱵᱟᱨ ᱦᱚᱲ ᱦᱚᱸ ᱠᱚ ᱡᱟᱣᱨᱟᱭᱮᱱᱟ᱾ ᱠᱷᱟᱱ ᱜᱮ ᱟᱛᱳ ᱨᱮᱱ ᱚᱡᱷᱟ ᱠᱚ ᱫᱮᱞᱟ ᱟᱫᱮᱭᱟ᱾ ᱡᱷᱟᱨ ᱢᱟᱱᱛᱟᱨ ᱵᱟᱲᱟ ᱠᱮᱫᱮᱭᱟᱭ, ᱢᱮᱱᱠᱷᱟᱱ ᱡᱷᱟᱨ ᱢᱟᱱᱛᱟᱨ ᱵᱟᱲᱟ ᱠᱟᱛᱮ ᱦᱚᱸ ᱵᱟᱭ ᱵᱮᱥ ᱞᱮᱱᱟ᱾ ᱮᱴᱟᱜ ᱜᱩᱨᱩ ᱠᱚ ᱢᱟᱸᱜᱟᱣ ᱠᱮᱫᱮᱭᱟ᱾ ᱩᱱᱤ ᱦᱚᱸ ᱥᱩᱱᱩᱢ ᱧᱮᱞ ᱵᱟᱲᱟ ᱠᱟᱛᱮ ᱡᱷᱟᱨᱱᱤ ᱢᱟᱱᱛᱟᱨ ᱵᱟᱲᱟ ᱠᱮᱫᱟ᱾ ᱩᱱᱤ ᱦᱚᱸ ᱵᱟᱭ ᱵᱩᱜᱤ ᱫᱟᱲᱮᱭᱟᱫᱮᱭᱟ᱾ ᱱᱚᱝᱠᱟ ᱜᱮ ᱟᱭᱢᱟ ᱚᱡᱷᱟ ᱡᱟᱱᱛᱮ ᱡᱷᱟᱨᱱᱤ ᱢᱟᱱᱛᱟᱨ ᱠᱟᱛᱮ ᱦᱚᱸ ᱞᱚᱫᱚ ᱫᱚ ᱵᱟᱠᱚ ᱵᱩᱜᱤ ᱫᱟᱲᱮᱭᱟᱫᱮᱭᱟ᱾ ᱟᱨ ᱚᱠᱚᱭ ᱦᱚᱸ ᱵᱩᱫ ᱟᱹᱠᱤᱞ ᱵᱟᱠᱚ ᱮᱢᱟᱫᱮᱭᱟ ᱪᱮᱫ ᱮ ᱪᱤᱠᱟᱹᱭᱟ ᱢᱮᱱᱛᱮ ᱞᱚᱫᱚ ᱦᱚᱯᱚᱱ ᱮᱨᱟ ᱫᱚ᱾ ᱯᱚᱪᱷᱤᱢ ᱠᱷᱚᱱᱟᱜ ᱟᱨᱟᱜ ᱮᱱᱟ᱾ ᱪᱮᱬᱮ ᱪᱩᱯᱲᱤ ᱫᱚ ᱟᱠᱚᱣᱟᱜ ᱛᱩᱠᱟᱹᱛᱮ ᱡᱟᱜᱟᱜ ᱠᱚ ᱪᱟᱞᱟᱣ ᱮᱱᱟ᱾ ᱪᱮᱨᱚ ᱵᱮᱨᱚ, ᱪᱮᱨᱚ ᱵᱮᱨᱚ ᱠᱚ ᱟᱸᱫᱳᱲ ᱪᱟᱵᱟ ᱟᱠᱟᱫᱟ᱾ ᱥᱤᱧ ᱪᱟᱸᱫᱚ ᱦᱚᱸ ᱫᱤᱱ ᱵᱷᱳᱨᱚᱜ ᱦᱚᱨᱚᱱ ᱠᱷᱚᱱ ᱡᱤᱨᱟᱹᱜ ᱞᱟᱹᱜᱤᱫ ᱮ ᱪᱟᱞᱟᱣ ᱮᱱᱟ᱾ ᱱᱚᱝᱠᱟᱱ ᱚᱠᱛᱚ ᱛᱮ ᱪᱟᱞᱟᱜ ᱠᱟᱱᱟ᱾ ᱮᱱ ᱦᱤᱞᱚᱜ ᱫᱚ ᱞᱚᱫᱚᱣᱟᱜ ᱦᱟᱞᱚᱛ ᱫᱚ ᱵᱟᱹᱲᱤᱡ ᱜᱮ ᱧᱮᱞᱚᱜ ᱠᱟᱱ ᱛᱟᱦᱮᱸ ᱠᱟᱱᱟ᱾ ᱯᱷᱮᱫᱮᱧ ᱫᱚ ᱦᱚᱨ ᱨᱮ ᱪᱮᱫ ᱠᱚᱪᱚ ᱮᱢᱟᱱ ᱛᱮᱭᱟᱜ ᱮ ᱜᱩᱱᱤ ᱵᱷᱟᱹᱵᱤ ᱤᱫᱤᱭᱮᱫ ᱠᱟᱱᱟ ᱟᱨ ᱮ ᱢᱮᱱ ᱮᱫᱟ, "ᱡᱩᱫᱤ ᱱᱩᱭ ᱜᱩᱨᱩ ᱦᱚᱸ ᱯᱚᱭᱥᱟ ᱥᱮ ᱥᱤᱢᱮ ᱠᱷᱚᱡᱚᱜ ᱠᱷᱟᱱ ᱚᱠᱟ ᱠᱷᱚᱱᱤᱧ ᱮᱢᱟᱭᱟ? ᱡᱟ ᱛᱟᱦᱮᱸ ᱠᱟᱱᱟ ᱚᱱᱟ ᱠᱚᱢᱟ ᱟᱹᱛᱩ ᱴᱟᱝ ᱨᱮᱱ ᱚᱡᱷᱟ ᱜᱩᱨᱩ ᱜᱤᱧ ᱮᱢ ᱪᱟᱵᱟᱣᱟᱫ ᱠᱚ᱾" ᱱᱚᱝᱠᱟ ᱦᱩᱫᱤᱥ ᱵᱟᱲᱟᱭ ᱛᱮᱜᱮ ᱩᱱᱤ ᱫᱚ ᱜᱩᱨᱩ ᱵᱟᱵᱟ ᱚᱲᱟᱜ ᱮ ᱛᱤᱭᱚᱜ ᱠᱮᱫᱟ ᱟᱨ ᱦᱚᱦᱚ ᱦᱚᱦᱚ ᱛᱮ ᱨᱟᱪᱟ ᱥᱮᱫ ᱮ ᱵᱚᱞᱚ ᱪᱟᱞᱟᱣ ᱮᱱᱟ᱾ ᱯᱷᱮᱫᱮᱧ ᱫᱚ ᱥᱟᱱᱟᱢ ᱠᱟᱛᱷᱟ ᱜᱩᱨᱩ ᱵᱟᱵᱟᱭ ᱞᱟᱹᱭ ᱟᱫᱮ ᱠᱷᱟᱱ ᱥᱩᱱᱩᱢ ᱫᱚ ᱵᱟᱭ ᱧᱮᱞ ᱞᱮᱫᱟ᱾ ᱢᱤᱫᱴᱟᱝ ᱠᱟᱰᱮᱡ ᱛᱮ ᱪᱮᱫ ᱠᱚᱪᱚᱭ ᱫᱟᱜᱽ ᱵᱟᱲᱟ ᱠᱮᱫ ᱛᱮᱭ ᱢᱮᱱ ᱠᱮᱫᱟ, "ᱱᱩᱭ ᱫᱚ ᱚᱝ ᱛᱮᱜᱤᱧ ᱵᱮᱥᱮᱭᱟ᱾" ᱢᱮᱛᱟ ᱫᱮᱭᱟᱭ, "ᱫᱳ, ᱟᱢ ᱫᱚ ᱥᱮᱱ ᱠᱟᱛᱮ ᱢᱤᱫ ᱯᱩᱲᱤᱭᱟᱹ ᱥᱤᱸᱫᱩᱨ, ᱛᱷᱚᱲᱟ ᱜᱟᱱ ᱟᱫᱽᱣᱟ ᱪᱟᱣᱞᱮ ᱟᱨ 1 ᱴᱟᱠᱟ 4 ᱟᱱᱟ ᱯᱩᱭᱥᱟᱹ ᱡᱩᱲᱟᱹᱣ ᱦᱟᱛᱟᱲ ᱢᱮ᱾ ᱟᱨ ᱥᱟᱣᱟ ᱢᱚᱠᱟ ᱱᱟᱣᱟ ᱵᱚᱥᱛᱨᱚ ᱦᱚᱸ ᱡᱩᱲᱟᱹᱣ ᱦᱟᱛᱟᱲ ᱢᱮ᱾" ᱨᱟᱱ ᱨᱮᱦᱮᱫ ᱨᱮᱱᱟᱜ ᱠᱟᱛᱷᱟ ᱫᱚ ᱪᱮᱫ ᱦᱚᱸ ᱵᱟᱭ ᱢᱮᱛᱟ ᱫᱮᱭᱟ᱾ ᱜᱩᱨᱩ ᱵᱟᱵᱟᱣᱟᱜ ᱠᱟᱛᱷᱟ ᱟᱸᱡᱚᱢ ᱠᱟᱛᱮ ᱯᱷᱮᱫᱮᱧ ᱮ ᱢᱮᱱ ᱠᱮᱫᱟ, "ᱜᱩᱨᱩ ᱵᱟᱵᱟ, ᱤᱧ ᱴᱷᱮᱱ ᱫᱚ ᱪᱮᱫ ᱦᱚᱸ ᱵᱟᱹᱱᱩᱜᱼᱟ᱾ ᱢᱟ, ᱤᱧ ᱵᱟᱵᱟ ᱫᱚ ᱡᱟᱦᱟᱸ ᱞᱮᱠᱟ ᱛᱮᱜᱮ ᱵᱮᱥ ᱠᱟᱭ ᱢᱮ᱾ ᱡᱤᱣᱤ ᱛᱟᱦᱮᱱ ᱵᱷᱳᱨ ᱟᱢᱟᱜ ᱨᱤᱱ ᱫᱚᱞᱤᱧ ᱟᱲᱟᱨᱟ ᱟᱨ ᱟᱥᱚᱞᱟᱜ ᱫᱚᱞᱤᱧ ᱠᱟᱹᱢᱤ ᱦᱟᱞᱟ ᱠᱟᱛᱟᱢᱟ᱾" ᱱᱚᱣᱟ ᱠᱚ ᱠᱟᱛᱷᱟ ᱟᱹᱰᱤ ᱱᱮᱦᱚᱨ ᱡᱚᱦᱟᱨ ᱡᱚᱲᱛᱤ ᱠᱟᱛᱮ ᱜᱩᱨᱩ ᱵᱟᱵᱟ ᱴᱷᱮᱱᱮ ᱥᱚᱫᱚᱨ ᱠᱮᱫ ᱨᱮᱦᱚᱸ, ᱜᱩᱨᱩ ᱵᱟᱵᱟᱣᱟᱜ ᱚᱱᱛᱚᱨ ᱨᱮ ᱱᱟᱥᱮ ᱦᱚᱸ ᱫᱟᱭᱟ ᱫᱚ ᱵᱟᱝ ᱥᱮᱛᱮᱧ ᱞᱮᱱ ᱛᱟᱭᱟ ᱟᱨ ᱪᱟᱞᱟᱣ ᱦᱚᱸ ᱜᱮ ᱪᱟᱞᱟᱣ ᱵᱟᱭ ᱨᱮᱵᱮᱱ ᱞᱮᱱᱟ᱾ ᱯᱷᱮᱫᱮᱧ ᱫᱚ ᱦᱟᱭ ᱱᱤᱥᱟᱹᱥ ᱠᱟᱛᱮ ᱚᱲᱟᱜ ᱥᱮᱫ ᱮ ᱢᱚᱦᱰᱟᱭᱮᱱᱟ᱾ ᱦᱟᱹᱛᱩ ᱤᱫᱤᱭᱟᱠᱮᱫ ᱥᱟᱶ ᱛᱮᱜᱮ ᱥᱮᱨᱢᱟ ᱨᱮ ᱠᱟᱹᱨᱤᱫᱟᱝ ᱨᱤᱢᱤᱞ ᱨᱟᱠᱟᱵ ᱮᱱᱛᱮ ᱧᱤᱫᱟᱹ ᱪᱟᱸᱫᱚ ᱦᱚᱸᱭ ᱩᱫ ᱠᱮᱫᱮᱭᱟ᱾ ᱠᱩᱲᱦᱟᱹ ᱧᱩᱛᱟᱹᱛ ᱛᱮ ᱥᱟᱱᱟᱢ ᱯᱟᱠᱟᱲ ᱮᱥᱮᱫ ᱮᱱᱟ᱾ ᱠᱟᱹᱨᱤᱫᱟᱝ ᱨᱤᱢᱤᱞ ᱨᱮ ᱢᱤᱫ ᱵᱟᱨ ᱫᱚᱢ ᱨᱤᱢᱤᱞ ᱢᱟᱞᱠᱟᱣ ᱠᱟᱱ ᱛᱟᱦᱮᱸ ᱠᱟᱱ ᱛᱮ ᱚᱱᱟ ᱜᱮ ᱵᱟᱲᱟᱭ ᱢᱮ ᱦᱚᱨ ᱩᱫᱩᱜᱤᱡ ᱫᱚᱭ ᱦᱩᱭᱮᱱᱟ᱾ ᱯᱷᱮᱫᱮᱧ ᱫᱚ ᱛᱟᱦᱟᱢ ᱛᱩᱠᱩᱡ ᱚᱲᱟᱜ ᱛᱮᱭ ᱨᱩᱣᱟᱹᱲ ᱮᱱᱟ᱾ ᱟᱡ ᱵᱟᱵᱟ ᱫᱚ ᱚᱱᱠᱟ ᱜᱮ ᱦᱮᱡ ᱧᱟᱢ ᱠᱮᱫᱮᱭᱟ᱾ ᱠᱩᱞᱤ ᱠᱮᱫᱮᱭᱟᱭ, "ᱦᱮᱸᱫᱟ ᱵᱟ, ᱪᱮᱫ ᱞᱮᱠᱟᱢ ᱟᱹᱭᱠᱟᱹᱣ ᱮᱫᱟ?" ᱞᱚᱫᱚᱢ ᱨᱚᱲ ᱥᱟᱱᱟ ᱞᱮᱫᱮ ᱨᱮᱦᱚᱸ ᱵᱟᱝ ᱮ ᱨᱚᱲ ᱨᱩᱣᱟᱹᱲ ᱫᱟᱲᱮᱭᱟᱫᱟ᱾ ᱞᱩᱴᱤ ᱞᱟᱲᱟᱣ ᱠᱟᱛᱮ ᱜᱮᱭ ᱛᱷᱤᱨ ᱮᱱᱟ᱾ ᱯᱷᱮᱫᱮᱧ ᱫᱚ ᱟᱹᱰᱤ ᱵᱟᱹᱲᱤᱡ ᱮ ᱵᱷᱟᱵᱽᱱᱟᱭᱮᱱᱟ᱾ ᱫᱚᱥᱟᱨ ᱦᱤᱞᱚᱜ ᱯᱷᱮᱫᱮᱧ ᱫᱚ ᱦᱚᱲᱟᱜ ᱢᱚᱪᱟ ᱠᱷᱚᱱ ᱟᱸᱡᱚᱢ ᱠᱮᱫᱟᱭ ᱵᱟᱝᱢᱟ ᱯᱷᱟᱨᱱᱟ ᱟᱛᱳ ᱨᱮ ᱢᱤᱫ ᱢᱟᱱᱣᱟᱭ ᱦᱮᱡ ᱟᱠᱟᱱᱟ ᱟᱨ ᱨᱮᱸᱜᱮᱡ ᱚᱨᱮᱡ ᱨᱳᱜᱽ ᱟᱡᱟᱨ ᱚᱠᱟ ᱟᱠᱟᱱ ᱦᱚᱲ ᱠᱚ ᱵᱮᱜᱚᱨ ᱠᱟᱹᱣᱰᱤ ᱛᱮ ᱨᱟᱱᱮ ᱮᱢᱟ ᱠᱚ ᱠᱟᱱᱟ᱾ ᱦᱟᱹᱠᱩ ᱯᱟᱹᱠᱩ ᱪᱟᱞᱟᱣ ᱠᱟᱛᱮ ᱯᱷᱮᱫᱮᱧ ᱫᱚ ᱩᱱᱤ ᱢᱟᱱᱣᱟ ᱮ ᱦᱮᱡ ᱥᱟᱱᱟᱢ ᱠᱟᱛᱷᱟᱭ ᱵᱟᱲᱟᱭ ᱦᱚᱪᱚ ᱠᱮᱫᱮ ᱠᱷᱟᱱ ᱟᱡ ᱵᱟᱵᱟ ᱧᱮᱞ ᱮ ᱦᱮᱡ ᱮᱱᱛᱮ ᱨᱟᱱᱮ ᱮᱢᱟ ᱫᱮᱭᱟ ᱟᱨ ᱯᱷᱮᱫᱮᱧ ᱮ ᱢᱮᱛᱟ ᱫᱮᱭᱟ, "ᱟᱞᱚᱢ ᱵᱷᱟᱵᱽᱱᱟᱜᱼᱟ, ᱟᱹᱰᱤ ᱩᱥᱟᱹᱨᱟ ᱜᱮ ᱟᱢ ᱵᱟᱵᱟ ᱫᱚᱭ ᱵᱮᱥᱚᱜᱼᱟ ᱱᱟᱦᱟᱜ᱾" ᱯᱷᱮᱫᱮᱧ ᱫᱚ ᱫᱤᱱᱟᱹᱢ ᱦᱤᱞᱚᱜ ᱟᱡ ᱵᱟᱵᱟ ᱨᱟᱱᱮ ᱟᱹᱜᱩ ᱟᱭᱟ ᱩᱱᱤ ᱢᱟᱱᱣᱟ ᱴᱷᱮᱱ ᱠᱷᱚᱱ᱾ ᱚᱱᱠᱟ ᱛᱮᱜᱮ ᱦᱟᱯᱛᱟ ᱫᱤᱱ ᱛᱮᱜᱮ ᱞᱚᱫᱚ ᱫᱚᱭ ᱵᱩᱜᱤᱭᱮᱱᱟ᱾ ᱚᱡᱷᱟ ᱜᱩᱨᱩᱣᱟᱜ ᱯᱷᱮᱨ ᱛᱮ ᱛᱟᱦᱮᱱ ᱠᱷᱟᱱ ᱦᱩᱱᱟᱹᱝ ᱵᱮᱥ ᱠᱚᱜ ᱪᱚᱭ ᱵᱟᱝ ᱪᱚ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾